ᱟᱵᱚ ᱢᱟᱹᱥᱤ ᱥᱚᱢᱟᱡᱽ ᱠᱷᱚᱱ ᱦᱮᱸ᱾ ᱛᱚ ᱮᱴᱟᱜ ᱩᱱᱠᱩ ᱵᱤᱫᱤᱱ ᱥᱮ ᱥᱟᱨᱱᱟ ᱥᱮ ᱥᱟᱹᱨᱤ ᱫᱷᱚᱨᱚᱢ ᱨᱮᱱ ᱵᱚᱱ ᱮᱢᱟᱣᱟᱠᱚ ᱠᱷᱟᱡ, ᱪᱮᱫ ᱟᱵᱚ ᱵᱚᱱ ᱥᱮᱱ ᱫᱟᱲᱮᱭᱟᱜᱼᱟ ᱩᱱᱠᱩᱣᱟᱜ ᱵᱟᱯᱞᱟ ᱨᱮ, ᱩᱱᱤ ᱠᱚ ᱵᱟᱯᱞᱟᱭᱮᱫᱮ ᱠᱟᱱ ᱚᱸᱰᱮ? ᱪᱟᱞᱟᱣ ᱛᱮᱫᱚ ᱪᱮᱫ ᱦᱚᱸ ᱚᱥᱩᱵᱤᱫᱷᱟ ᱢᱟ ᱵᱟᱹᱱᱩᱜ ᱫᱚ᱾ ᱚ, ᱵᱟᱝ, ᱚᱥᱩᱵᱤᱫᱷᱟ ᱢᱟ ᱵᱟᱹᱱᱩᱜ ᱜᱮᱭᱟ, ᱛᱚ ᱟᱵᱚ ᱵᱚᱱ ᱮᱢ ᱫᱟᱲᱮᱭᱟᱠᱚ ᱜᱮᱭᱟ ᱩᱱᱠᱩ? ᱪᱮᱫ ᱵᱚ ᱮᱢᱟ ᱠᱚᱣᱟ? ᱵᱟᱝ, ᱟᱵᱚᱨᱮᱱ ᱠᱚ ᱤᱫᱤ ᱠᱚ ᱠᱷᱟᱡ ᱟᱵᱚ ᱵᱚᱱ ᱮᱢ ᱫᱟᱲᱮᱭᱟᱠᱚᱣᱟ? ᱚᱱᱟ ᱫᱚ ᱢᱮᱱᱮᱫ ᱫᱚᱧ, ᱧᱩᱛ ᱟᱨ ᱧᱤᱫᱟᱹ ᱫᱚ ᱪᱮᱫ ᱤᱭᱟᱹ ᱠᱟᱱᱟ? ᱦᱚᱸ᱾ ᱟᱨ ᱚᱥᱚᱢᱟᱱ ᱡᱩᱣᱟᱹ ᱨᱮ ᱢᱮᱱᱮᱫᱼᱟᱭ, ᱟᱞᱚᱯᱮ ᱤᱭᱟᱹ, ᱢᱟᱱᱮ ᱥᱚᱢᱟᱱ ᱡᱩᱣᱟᱹ ᱨᱮ ᱵᱟᱝ ᱤᱭᱟᱹᱜ ᱠᱟᱱᱟ ᱥᱮ, ᱱᱚᱰᱮ ᱠᱚᱨᱤᱱᱛᱷᱤ ᱨᱮ ᱚᱞᱚᱜ ᱠᱟᱱᱟ ᱥᱮ, ᱥᱮᱠᱮᱱᱰ ᱠᱚᱨᱤᱱᱛᱷᱤ 6 ᱚᱫᱷᱭᱟᱭ ᱨᱮ᱾ ᱦᱮᱸ, ᱚᱱᱟ ᱢᱟ ᱛᱷᱚᱲᱟ ᱧᱩᱛ ᱥᱮᱞᱮᱫ ᱢᱟᱨᱥᱟᱞ ᱢᱟ ᱵᱟᱝ ᱡᱩᱨᱤᱜᱼᱟ ᱛᱚ᱾ ᱦᱳᱭ, ᱮᱱᱛᱮᱫ, ᱚᱱᱟ ᱜᱮ ᱱᱟᱦᱟᱜ ᱤᱧ ᱞᱟᱹᱭᱟᱵᱤᱱ ᱠᱟᱱ᱾ ᱚ᱾ ᱛᱚᱵᱮ ᱠᱷᱟᱱ ᱟᱵᱚ ᱮᱴᱟᱜ ᱠᱚᱵᱚᱱ ᱟᱹᱜᱩ ᱫᱟᱲᱮᱭᱟᱠᱚᱣᱟ? ᱢᱟᱱᱮ ᱩᱱᱠᱩ ᱵᱤᱫᱤᱱ ᱥᱮ ᱥᱟᱨᱱᱟ ᱥᱮ ᱥᱟᱹᱨᱤ ᱫᱷᱚᱨᱚᱢ ᱨᱮᱱ ᱟᱵᱚ ᱵᱚᱱ ᱟᱹᱜᱩ ᱫᱟᱲᱮᱭᱟᱠᱚᱣᱟ ᱥᱮ ᱵᱟᱝ? ᱫᱚᱥᱟᱨ ᱠᱚᱨᱤᱱᱛᱷᱤ ᱨᱮᱱᱟᱜ ᱚᱱᱟ 6 ᱚᱫᱷᱭᱟᱭ 14, 15, ᱱᱚᱣᱟ ᱠᱚᱵᱤᱱ ᱯᱟᱲᱦᱟᱣ ᱞᱮᱠᱷᱟᱱ ᱜᱮᱵᱤᱱ ᱴᱷᱤᱠᱟᱹ ᱫᱟᱲᱮᱭᱟᱜᱼᱟ᱾ ᱵᱩᱡᱷᱟᱹᱣ, 14, 15, 16᱾ अविश्वास के साथ असमान जुए में ना जोतो, क्योंकि धार्मिकता और अधार्मिकता क्या मेल जोल, ज्योति और अंधकार की क्या संगति, और मसीह का बलियाल के साथ क्या लगाव, विश्वासी के साथ अविश्वासी का क्या नाता? ᱵᱩᱡᱷᱟᱹᱣ? ᱚᱸᱰᱮ ᱱᱤᱡᱮ ᱛᱮᱜᱮ ᱵᱤᱱ ᱰᱤᱥᱤᱥᱚᱱ ᱫᱟᱲᱮᱭᱟᱜᱼᱟ᱾ ᱚ, ᱛᱚᱵᱮ ᱠᱷᱟᱱ ᱛᱚ ᱱᱚᱰᱮ ᱢᱟ ᱮᱱᱛᱮᱫ ᱵᱟᱭ ᱛᱟᱦᱮᱱ ᱠᱟᱱᱟ, ᱡᱟᱦᱟᱸ ᱫᱚ ᱩᱱᱠᱩ ᱱᱚᱣᱟ ᱫᱮᱵ ᱢᱩᱨᱛᱤ ᱥᱟᱶᱛᱮ ᱢᱟ ᱵᱟᱭ ᱛᱟᱦᱮᱱ ᱠᱟᱱᱟ, ᱛᱚ ᱩᱱᱠᱩ ᱢᱟ ᱫᱮᱵ ᱢᱩᱨᱛᱤ ᱠᱚ ᱥᱮᱵᱟᱣᱟ ᱵᱟᱝ? ᱪᱮᱫ? ᱱᱩᱠᱩ ᱮᱱᱛᱮ ᱡᱟᱦᱟᱸ ᱠᱚ ᱟᱵᱚᱨᱮᱱ ᱠᱚ ᱪᱟᱞᱟᱜ ᱠᱟᱱᱟ, ᱩᱱᱠᱩ ᱢᱟ ᱮᱱᱛᱮ ᱫᱮᱵ ᱢᱩᱨᱛᱤ ᱥᱮᱵᱟ ᱞᱟᱹᱜᱤᱫ ᱠᱚ ᱪᱟᱞᱟᱜ ᱠᱟᱱᱟ ᱛᱚ, ᱱᱚᱰᱮ ᱢᱟ ᱢᱮᱱᱮᱫ ᱠᱟᱱᱟ 16 ᱨᱮ᱾ ᱦᱮᱸ? ᱟᱵᱚᱨᱮᱱ ᱠᱚᱫᱚ ᱟᱨᱠᱤ ᱵᱟ, ᱟᱵᱚᱨᱮᱱ ᱦᱚᱸ ᱫᱩᱥᱨᱟᱹ ᱠᱚ ᱟᱹᱜᱩ ᱞᱟᱹᱜᱤᱫ ᱛᱮ ᱪᱮᱫ ᱦᱚᱸ ᱤᱭᱟᱹ ᱫᱚ ᱵᱟᱹᱱᱩᱜ ᱟᱠᱟᱫ᱾ ᱵᱟᱭᱵᱮᱞ ᱨᱮ ᱚᱸᱰᱮ ᱫᱚ ᱵᱤᱥᱣᱟᱥᱤ ᱞᱮᱠᱟᱛᱮ, ᱵᱤᱵᱽᱞᱤᱠᱟᱞ ᱞᱮᱠᱟᱛᱮ ᱡᱚᱠᱷᱚᱱᱮᱢ ᱧᱮᱞᱟ, ᱛᱚᱵᱮ ᱫᱚ ᱚᱸᱰᱮ ᱫᱚ ᱟᱹᱜᱩ ᱦᱚᱸ ᱵᱟᱝ ᱥᱮ ᱮᱢ ᱦᱚᱸ ᱵᱟᱝ, ᱪᱟᱞᱟᱣ ᱦᱚᱸ ᱵᱟᱝ᱾ ᱚ, ᱮᱢ ᱦᱚᱸ ᱵᱟᱝ, ᱟᱹᱜᱩ ᱦᱚᱸ ᱵᱟᱝ᱾ ᱟᱭᱢᱟ ᱮᱯᱷᱮᱠᱴ ᱵᱟᱡᱟᱜᱼᱟ, ᱵᱩᱡᱷᱟᱹᱣ᱾ ᱟᱭᱢᱟ ᱜᱚᱴᱟᱝ ᱜᱷᱚᱴᱚᱱᱟ ᱦᱩᱭ ᱫᱟᱲᱮᱭᱟᱜᱼᱟ, ᱵᱩᱡᱷᱟᱹᱣ, ᱥᱚᱢᱚᱥᱥᱟ ᱦᱩᱭ ᱫᱟᱲᱮᱭᱟᱜᱼᱟ᱾ ᱢᱟᱱᱮ ᱥᱟᱭᱤᱰ ᱠᱷᱚᱡ ᱵᱟᱡᱟᱜᱼᱟ, ᱦᱮᱸ ᱥᱮ ᱵᱟᱝ? ᱵᱟᱡᱟᱣ ᱢᱟᱱᱮ ᱫᱚ ᱪᱮᱫ? ᱥᱟᱢᱥᱚᱱ ᱟᱜ ᱠᱟᱹᱦᱱᱤ ᱵᱤᱱ ᱵᱟᱰᱟᱭ ᱜᱮᱫᱚ, ᱥᱟᱢᱥᱚᱱ ᱱᱚᱝᱠᱟ ᱚᱠᱚᱭ ᱠᱩᱲᱤ ᱵᱟᱯᱞᱟ ᱞᱮᱱᱟ? ᱦᱮᱸ᱾ ᱦᱮᱸ, ᱦᱮᱸ᱾ ᱫᱟᱹᱞᱤᱞᱤᱭᱟ, ᱯᱷᱤᱞᱤᱥᱴᱤ ᱠᱩᱲᱤ, ᱩᱱᱤᱭᱟᱜ ᱚᱵᱚᱥᱛᱟᱢ ᱧᱮᱞ ᱠᱮᱜᱼᱟ ᱛᱚ? ᱟᱫᱚ ᱡᱩᱫᱤ ᱢᱚᱡᱽ ᱛᱮ ᱪᱟᱞᱟᱜ ᱠᱷᱟᱡ ᱢᱟ ᱛᱚᱵᱮ ᱢᱚᱡᱟᱜ ᱠᱟᱱ ᱜᱮᱭᱟ, ᱵᱟᱝ? ᱟᱫᱚ ᱡᱩᱫᱤ ᱟᱡ ᱡᱩᱫᱤ ᱪᱮᱫ ᱜᱮᱨᱮᱱᱴᱤ ᱢᱮᱱᱟᱜᱼᱟ ᱢᱚᱡᱽ ᱛᱮ ᱪᱟᱞᱟᱜᱼᱟᱭ ᱢᱮᱱᱛᱮ? ᱦᱮᱸ, ᱜᱮᱨᱮᱱᱴᱤ ᱫᱚ ᱵᱟᱹᱱᱩᱜᱼᱟ᱾ ᱟᱨ ᱟᱢ ᱢᱮᱱᱟᱢ ᱱᱩᱭ ᱥᱟᱞᱟᱜ ᱤᱧᱟᱹᱜ ᱫᱩᱞᱟᱹᱲ ᱦᱩᱭᱮᱱᱟ, ᱫᱩᱞᱟᱹᱲ ᱠᱟᱛᱮ ᱢᱚᱡᱽ ᱞᱤᱧ ᱛᱟᱦᱮᱱᱟ, ᱯᱟᱞᱮ ᱪᱚ ᱩᱱᱤ ᱫᱚ ᱟᱢᱟᱜ ᱦᱚᱲᱢᱚ ᱨᱮᱱᱟᱜ ᱞᱟᱞᱥᱟ ᱞᱟᱹᱜᱤᱫ ᱜᱮ ᱢᱮᱱᱟᱭᱟ᱾ ᱟᱨ ᱚᱱᱠᱟ ᱦᱚᱸ ᱦᱚᱲ ᱠᱚ ᱢᱮᱱᱟᱜ ᱠᱚᱣᱟ ᱡᱮ ᱦᱚᱲᱢᱚ ᱨᱮᱱᱟᱜ ᱞᱟᱞᱥᱟ ᱞᱟᱹᱜᱤᱫ ᱛᱮ ᱢᱟᱱᱮ ᱪᱚᱨᱪ ᱦᱚᱸᱭ ᱪᱟᱞᱟᱜᱼᱟ᱾ ᱵᱮᱥ ᱜᱮᱢ ᱵᱩᱡᱷᱟᱹᱣᱮᱭᱟ, ᱢᱚᱡᱽ ᱜᱮᱢ ᱵᱩᱡᱷᱟᱹᱣᱮᱭᱟ, ᱡᱚᱠᱷᱚᱱ ᱵᱟᱯᱞᱟ ᱯᱚᱨᱮᱢ ᱟᱹᱜᱩ ᱠᱟᱛᱮᱢ ᱴᱷᱤᱠᱟᱹᱭᱟ ᱪᱮᱫ ᱞᱮᱠᱟ ᱵᱩᱡᱷᱟᱹᱜᱼᱟ᱾ ᱟᱨ ᱵᱟᱝᱠᱷᱟᱱ ᱵᱟᱭᱵᱮᱞ ᱢᱟᱭ ᱢᱮᱱᱮᱫ ᱠᱟᱱ ᱜᱮᱭᱟ ᱛᱚ, ᱢᱟᱱᱮ ᱡᱤᱥᱩ ᱢᱟᱹᱥᱤ ᱨᱮ ᱚᱠᱚᱭ ᱯᱟᱹᱛᱭᱟᱹᱣ ᱟᱠᱟᱱ, ᱩᱱᱤ ᱫᱚ ᱡᱮᱞᱮᱠᱟ ᱠᱚᱲᱟ ᱡᱚᱱᱟᱜ ᱛᱮ ᱡᱟᱶᱟᱭ, ᱛᱚ ᱩᱱᱤ ᱫᱚ ᱫᱷᱚᱨᱚᱢ ᱦᱚᱲ ᱠᱟᱱᱟ, ᱛᱚ ᱩᱱᱤ ᱫᱚ ᱡᱤᱥᱩ ᱢᱟᱹᱥᱤ ᱨᱮ ᱚᱠᱚᱭ ᱦᱟᱸᱜ ᱩᱱᱤ ᱥᱟᱶᱛᱮ ᱦᱟᱸᱜ ᱮᱴᱟᱜ ᱠᱩᱲᱤ ᱵᱟᱯᱞᱟᱜ ᱠᱟᱱ ᱫᱚ ᱦᱟᱸᱜ, ᱩᱱᱤ ᱫᱚᱭ ᱥᱚᱱᱚᱛ ᱦᱚᱪᱚᱜ ᱠᱟᱱᱟ, ᱵᱟᱝ? ᱟᱫᱚ ᱛᱮ ᱥᱚᱱᱚᱛ ᱢᱟ ᱥᱚᱱᱚᱛ ᱦᱚᱪᱚᱜ ᱜᱮ, ᱢᱮᱱᱠᱷᱟᱱ ᱯᱟᱥᱮᱡ ᱛᱟᱭᱱᱚᱢ ᱫᱟᱨᱟᱢ ᱟᱨᱦᱚᱸ ᱯᱟᱥᱮᱡ ᱩᱱᱤ ᱵᱟᱹᱲᱤᱡ ᱥᱮᱫ ᱮ ᱢᱚᱦᱰᱟ ᱫᱟᱲᱮᱭᱟᱜ᱾ ᱟᱨᱮ ᱵᱩᱡᱷᱟᱹᱣ ᱦᱩᱭᱩᱜᱚᱜᱼᱟ ᱡᱷᱚᱛᱚ ᱠᱚᱱᱥᱮᱯᱴ᱾ ᱱᱚᱣᱟ ᱵᱟᱯᱞᱟ ᱫᱚ ᱚᱠᱟ ᱥᱮᱫ ᱠᱟᱱᱟ? ᱢᱟᱱᱣᱟ ᱥᱮᱱᱟᱜ ᱫᱚ ᱵᱟᱝ ᱠᱟᱱᱟ ᱛᱚ᱾ ᱵᱟᱯᱞᱟ ᱚᱠᱚᱭ ᱢᱮᱱᱮᱫᱼᱟ ᱢᱟᱱᱣᱟ ᱥᱮᱱᱟᱜ? ᱢᱟᱱᱣᱟ ᱥᱮᱱᱟᱜ ᱠᱚᱫᱚ ᱵᱟᱝ ᱠᱟᱱᱟ, ᱤᱥᱥᱚᱨ ᱥᱮᱱᱟᱜ ᱠᱟᱱᱟ᱾ ᱛᱚᱵᱮ ᱛᱚ ᱥᱮᱱ ᱫᱚᱭ ᱥᱮᱱ ᱫᱟᱲᱮᱭᱟᱜᱼᱟ ᱵᱚᱞᱮ, ᱢᱟᱹᱡᱷᱤ ᱯᱟᱨᱟᱱᱤᱠ ᱱᱤᱛᱚᱜ ᱢᱟ ᱨᱩᱞ ᱠᱚ ᱤᱭᱟᱹ ᱠᱟᱫᱟ ᱛᱚ, ᱡᱮᱢᱚᱱ ᱮᱴᱟᱜ ᱮᱴᱟᱜ ᱟᱵᱚᱣᱟᱜ ᱢᱟᱱᱮ ᱥᱚᱝᱥᱛᱷᱟ ᱢᱮᱱᱟᱜᱼᱟ ᱚᱱᱠᱟ ᱜᱮ, ᱛᱚ ᱚᱠᱚᱭ ᱟᱵᱚᱨᱮᱱ ᱦᱚᱲ ᱛᱚ ᱵᱟᱭ ᱵᱩᱡᱷᱟᱹᱣ ᱛᱮ ᱥᱮ ᱛᱚ ᱱᱚᱝᱠᱟ, ᱱᱚᱣᱟ ᱡᱚᱠᱷᱚᱱ ᱥᱚᱝᱵᱤᱫᱷᱟᱱ ᱞᱮᱠᱟᱛᱮᱞᱟᱝ ᱧᱮᱞ ᱞᱮᱠᱷᱟᱱ ᱫᱚ, ᱛᱚ ᱚᱠᱚᱭ ᱩᱴᱷᱟᱹᱣ ᱫᱟᱲᱮᱭᱟᱜᱼᱟ, ᱵᱟᱭ ᱩᱴᱷᱟᱹᱣ ᱪᱟᱞᱟᱣ ᱫᱟᱲᱮᱭᱟᱜᱼᱟ, ᱚᱱᱟ ᱫᱚ ᱤᱪᱪᱷᱟᱹ ᱪᱮᱛᱟᱱ ᱨᱮ᱾ ᱦᱮᱸ, ᱦᱮᱸ᱾ ᱟᱢ ᱫᱚ ᱠᱤ ᱤᱪᱪᱷᱟᱹ ᱪᱮᱛᱟᱱ ᱨᱮᱜᱮᱢ ᱛᱟᱦᱮᱱ ᱠᱟᱱᱟ ᱥᱮ? ᱛᱮᱦᱮᱧ ᱫᱚ ᱚᱠᱚᱭ ᱦᱚᱸ ᱡᱚᱵᱚᱨ ᱡᱚᱥᱛᱤ ᱠᱟᱛᱮ ᱫᱚ ᱵᱟᱠᱚ ᱫᱚᱦᱚ ᱟᱠᱟᱫ ᱢᱮᱭᱟ ᱛᱚ ᱤᱥᱟᱹᱭ ᱨᱮᱫᱚ᱾ ᱦᱮᱸ, ᱦᱮᱸ, ᱦᱮᱸ᱾ ᱥᱮ ᱤᱥᱟᱹᱭ ᱨᱮ ᱡᱚᱵᱚᱨ ᱡᱚᱥᱛᱤ ᱠᱟᱛᱮ ᱢᱮᱱᱟᱜ ᱢᱮᱭᱟ? ᱵᱟᱹᱱᱩᱜ ᱟᱠᱟᱫ ᱢᱮᱭᱟ᱾ ᱦᱮᱸ᱾ ᱛᱚ ᱵᱟᱭᱵᱮᱞ ᱪᱮᱫ ᱞᱮᱠᱟ? ᱚᱱᱠᱟ ᱥᱮ ᱚᱠᱚᱭ ᱴᱟᱠᱟ ᱠᱚ ᱮᱢ ᱟᱠᱟᱫ ᱵᱚᱱᱟ? ᱵᱟᱠᱚ ᱮᱢ ᱟᱠᱟᱫ ᱵᱚᱱᱟ᱾ ᱡᱩᱫᱤ ᱴᱟᱠᱟ ᱠᱚ ᱮᱢ ᱟᱠᱟᱫ ᱵᱚᱱᱟ, ᱛᱚᱵᱮ ᱢᱟ ᱡᱚᱢ ᱪᱟᱵᱟ ᱠᱮᱫ ᱛᱮᱵᱚ ᱟᱨᱦᱚᱸ ᱵᱚ ᱨᱩᱣᱟᱹᱲ ᱠᱚᱜᱼᱟ ᱥᱮ? ᱦᱮᱸ᱾ ᱚᱱᱟ ᱴᱷᱤᱠᱟᱹ ᱦᱩᱭᱩᱜᱼᱟ᱾ ᱛᱚ ᱱᱚᱝᱠᱟ ᱧᱮᱞᱚᱜᱚᱜ ᱠᱟᱱᱟ, ᱛᱚ ᱟᱵᱚᱨᱮᱱ ᱠᱚ ᱤᱫᱤᱭᱮᱫ ᱠᱚᱣᱟ, ᱟᱵᱚ ᱢᱟᱹᱥᱤ ᱥᱚᱢᱟᱡᱽ ᱨᱮᱱ ᱠᱚ ᱤᱫᱤᱭᱮᱫ ᱠᱚᱣᱟ ᱮᱴᱟᱜ ᱫᱷᱚᱨᱚᱢ ᱨᱮᱱ, ᱛᱚ ᱩᱱᱠᱩ ᱚᱱᱟ ᱥᱚᱢᱟᱡᱽ ᱨᱮᱭᱟᱜ ᱟᱨ ᱪᱮᱫ ᱢᱤᱢᱤᱫᱴᱮᱡ ᱟᱵᱚᱣᱟᱜ ᱥᱚᱢᱟᱡᱽ ᱨᱮᱭᱟᱜ ᱢᱤᱢᱤᱫᱴᱮᱡ ᱱᱤᱭᱚᱢ ᱠᱚ ᱛᱟᱦᱮᱱ ᱠᱟᱱᱟ, ᱥᱮ ᱚᱠᱟᱴᱟᱜ ᱫᱚ ᱦᱟᱸᱜ ᱟᱹᱨᱤᱪᱟᱹᱞᱤ ᱥᱮ ᱪᱮᱫ ᱞᱮᱠᱟ ᱪᱚᱝ ᱦᱟᱸᱜ ᱢᱤᱢᱤᱫᱴᱮᱡ ᱟᱹᱱ ᱟᱹᱨᱤ ᱠᱚ ᱵᱟᱸᱫᱷᱟᱣ ᱠᱟᱜ ᱠᱟᱱᱟ, ᱡᱟᱛᱮ ᱟᱵᱚ ᱵᱟᱵᱚᱱ ᱥᱮᱱ ᱫᱟᱲᱮᱭᱟᱜᱼᱟ᱾ ᱛᱚ ᱱᱚᱣᱟ ᱮᱠᱪᱩᱭᱮᱞᱤ ᱠᱚ ᱨᱚᱲ ᱦᱚᱪᱚᱭᱮᱫ ᱠᱟᱱ, ᱱᱚᱣᱟ ᱫᱚ ᱪᱮᱫ ᱞᱮᱠᱟ ᱥᱮᱱ ᱫᱟᱲᱮᱭᱟᱜᱼᱟ ᱥᱮ ᱵᱟᱵᱚᱱ ᱥᱮᱱ ᱫᱟᱲᱮᱭᱟᱜᱼᱟ? ᱡᱮᱞᱮᱠᱟ ᱟᱯᱮ ᱥᱚᱢᱟᱡᱽ, ᱟᱯᱮ ᱥᱚᱝᱥᱛᱷᱟ ᱨᱮᱱ ᱚᱠᱚᱭ ᱪᱚᱝ ᱦᱟᱸᱜ ᱤᱫᱤ ᱠᱮᱫᱮᱭᱟ ᱵᱤᱫᱤᱱ ᱥᱮ ᱥᱟᱨᱱᱟ ᱥᱮ ᱥᱟᱹᱨᱤ, ᱦᱮᱸ? ᱛᱚ ᱩᱱᱤ ᱢᱟ ᱮᱱᱛᱮ ᱟᱯᱮᱭᱟᱜ ᱛᱮᱢᱟ ᱵᱟᱭ ᱵᱟᱯᱞᱟᱜᱼᱟ, ᱩᱱᱤ ᱢᱟ ᱮᱱᱛᱮ ᱟᱯᱮᱨᱮᱱ ᱠᱩᱲᱤ ᱢᱟᱠᱚ ᱤᱫᱤ ᱠᱮᱫᱮᱭᱟ ᱟᱯᱮ ᱤᱭᱟᱹ ᱨᱮᱱ, ᱥᱚᱝᱥᱛᱷᱟ ᱨᱮᱱ᱾ ᱛᱚᱵᱮ ᱠᱷᱟᱱ ᱩᱱᱤᱭᱟᱜ ᱵᱟᱯᱞᱟ ᱨᱮ ᱟᱯᱮ ᱯᱮ ᱥᱮᱱ ᱫᱟᱲᱮᱭᱟᱜᱼᱟ? ᱟᱨ ᱜᱚᱜᱚ ᱵᱟᱵᱟ, ᱩᱱᱤ ᱨᱮᱱ ᱜᱚᱜᱚ ᱵᱟᱵᱟ ᱯᱮ ᱛᱤᱸᱜᱩ ᱫᱟᱲᱮᱭᱟᱜᱼᱟ ᱥᱮ ᱪᱮᱫ ᱞᱮᱠᱟ? ᱟᱹᱱ ᱟᱹᱨᱤ ᱛᱟᱦᱮᱱᱟ ᱛᱚ, ᱟᱫᱚ ᱚᱸᱰᱮ ᱪᱟᱞᱟᱣ ᱞᱮᱱᱠᱷᱟᱱ ᱢᱟ ᱢᱤᱢᱤᱫ ᱜᱚᱴᱮᱡ ᱟᱹᱱ ᱟᱹᱨᱤ ᱠᱟᱲᱜᱚ ᱞᱚᱴᱚᱢ ᱯᱟᱲᱟᱜ ᱠᱟᱱᱟ ᱛᱚ, ᱚᱱᱟᱛᱮ ᱵᱚᱞᱮ ᱵᱟᱠᱚ ᱪᱟᱞᱟᱜᱼᱟ᱾ ᱟᱫᱚ ᱱᱚᱣᱟ ᱜᱮ ᱢᱮᱱᱮᱫ ᱠᱟᱱᱟ ᱵᱚᱞᱮ ᱵᱟᱠᱚ ᱪᱟᱞᱟᱜᱼᱟ, ᱛᱚᱵᱮ ᱠᱷᱟᱱ ᱟᱵᱚ ᱵᱚᱱ ᱥᱮᱱ ᱫᱟᱲᱮᱭᱟᱜᱼᱟ ᱥᱮ ᱵᱟᱵᱚᱱ ᱥᱮᱱ ᱫᱟᱲᱮᱭᱟᱜᱼᱟ? ᱮᱴᱟᱜ ᱦᱚᱲ ᱢᱟᱠᱚ ᱢᱮᱱᱮᱫ ᱠᱟᱱᱟ ᱵᱚᱞᱮ ᱵᱟᱠᱚ ᱥᱮᱱ ᱫᱟᱲᱮᱭᱟᱜᱼᱟ᱾ ᱥᱟᱹᱨᱤ ᱠᱟᱭᱛᱮ ᱟᱹᱵᱤᱱᱟᱜ ᱨᱚᱲ ᱫᱚ ᱱᱚᱣᱟ ᱠᱟᱱᱟ ᱡᱮ ᱢᱤᱫᱴᱮᱱ ᱢᱟᱹᱥᱤ ᱦᱚᱲ ᱡᱩᱫᱤ ᱟᱹᱜᱩ ᱠᱮᱫᱮᱭᱟ ᱮᱴᱟᱜ ᱠᱷᱚᱱ, ᱚᱸᱰᱮ ᱵᱚ ᱪᱟᱞᱟᱣ ᱫᱟᱲᱮᱭᱟᱜᱼᱟ ᱥᱮ ᱵᱟᱝ? ᱟᱹᱵᱤᱱᱟᱜ ᱠᱟᱛᱷᱟ ᱫᱚ ᱚᱱᱟ ᱠᱟᱱᱟ᱾ ᱟᱹᱜᱩ ᱫᱚ ᱵᱟᱝ, ᱤᱫᱤ ᱠᱮᱫᱮᱭᱟᱭ᱾ ᱦᱚᱸ, ᱤᱫᱤ ᱠᱮᱫᱮᱭᱟᱭ᱾ ᱦᱮᱸ᱾ ᱪᱟᱞᱟᱣ ᱛᱮᱫᱚ ᱪᱮᱫ ᱦᱚᱸ ᱮᱯᱷᱮᱠᱴ ᱠᱚᱫᱚ ᱵᱟᱝ ᱞᱟᱜᱟᱜᱼᱟ, ᱵᱩᱡᱷᱟᱹᱣ᱾ ᱪᱟᱞᱟᱣ ᱛᱮᱫᱚ ᱪᱮᱫ ᱦᱚᱸ ᱵᱟᱝ ᱠᱟᱱᱟ᱾ ᱪᱟᱞᱟᱣ ᱛᱮᱫᱚ ᱪᱮᱫ ᱪᱤᱠᱟᱹᱭᱮᱱᱟ? ᱮᱱ ᱨᱮᱦᱚᱸ ᱱᱟᱦᱟᱜ ᱥᱚᱢᱯᱚᱨᱠᱚ ᱢᱟ ᱢᱮᱱᱟᱜ ᱜᱮᱭᱟ ᱥᱮ᱾ ᱦᱮᱸ᱾ ᱪᱟᱞᱟᱣ ᱛᱮ ᱫᱚ ᱚᱸᱰᱮ ᱫᱚ ᱟᱢ ᱫᱚ ᱚᱱᱠᱟᱱ ᱵᱚᱸᱜᱟ ᱵᱩᱨᱩ ᱫᱚᱢ ᱪᱟᱞᱟᱣ ᱠᱟᱱᱟ, ᱚᱱᱟ ᱠᱟᱛᱷᱟ ᱫᱚ ᱵᱟᱝ ᱠᱟᱱᱟ ᱛᱚ᱾ ᱦᱮᱸ, ᱦᱮᱸ᱾ ᱵᱩᱡᱷᱟᱹᱣ᱾ ᱚᱱᱟ ᱛᱮᱫᱚ ᱪᱮᱫ ᱦᱚᱸ ᱵᱟᱝ ᱯᱷᱚᱨᱚᱠ ᱫᱚ ᱵᱟᱝ ᱵᱩᱡᱷᱟᱹᱜᱼᱟ᱾ ᱱᱚᱣᱟ ᱫᱚ ᱥᱟᱵᱷᱟᱵᱤᱠ ᱤᱭᱟᱹ ᱠᱟᱱᱟ᱾ ᱱᱚᱣᱟ ᱠᱚᱫᱚ ᱡᱮ ᱟᱹᱰᱤ ᱜᱟᱱ ᱵᱟᱭᱵᱮᱞ ᱵᱟᱰᱟᱭ ᱞᱮᱱᱟ ᱜᱮᱢ ᱤᱭᱟᱹ ᱫᱟᱲᱮᱭᱟᱜᱼᱟ, ᱚᱱᱠᱟᱱ ᱠᱟᱛᱷᱟ ᱵᱟᱝ ᱠᱟᱱᱟ᱾ ᱱᱚᱣᱟ ᱠᱚᱫᱚ ᱪᱟᱞᱟᱣ ᱛᱮᱫᱚ ᱪᱮᱫ ᱱᱟᱦᱟᱜ ᱮᱢ ᱪᱤᱠᱟᱹᱭᱟ? ᱪᱟᱞᱟᱣ ᱠᱟᱛᱮ ᱪᱮᱫ ᱟᱢᱟᱜ ᱩᱫᱽᱫᱷᱟᱨ ᱟᱫ ᱮᱱᱟ? ᱥᱮ ᱟᱢᱟᱜ ᱵᱟᱧᱪᱟᱣ ᱟᱫ ᱮᱱᱟ? ᱚᱱᱠᱟ ᱞᱮᱠᱟᱱ ᱪᱮᱫ ᱦᱚᱸ ᱵᱟᱹᱱᱩᱜ ᱟᱠᱟᱫᱟ᱾ ᱧᱮᱞ ᱢᱟ ᱧᱮᱞ ᱠᱟᱱ ᱜᱮᱭᱟ ᱛᱚ, ᱪᱟᱞᱟᱣ ᱢᱟᱠᱚ ᱪᱟᱞᱟᱣ ᱵᱟᱲᱟ ᱟᱠᱟᱱᱟ, ᱮᱱᱛᱮᱫ ᱵᱟᱭ ᱵᱩᱡᱷᱟᱹᱣ ᱞᱮᱫᱟ᱾ ᱪᱟᱞᱟᱣ ᱮᱱᱟ ᱥᱮ ᱡᱟᱶᱟᱭ ᱮᱱᱟ ᱥᱮ ᱪᱤᱠᱟᱹᱭᱮᱭᱟᱢ ᱵᱟᱝ? ᱱᱮᱛᱟᱨ ᱵᱟᱢ ᱛᱚᱞ ᱫᱚᱦᱚ, ᱦᱮᱸ ᱥᱮ ᱵᱟᱝ? ᱦᱮᱸ, ᱚᱱᱟ ᱫᱚ ᱟᱡᱟᱜ ᱜᱟᱹᱞᱛᱤ ᱫᱚ ᱟᱡ ᱜᱮ ᱞᱮᱠᱷᱟ ᱫᱚᱭ ᱮᱢ ᱛᱟᱭᱟ ᱥᱮ᱾ ᱦᱮᱸ, ᱤᱥᱚᱨ ᱵᱟᱵᱟ ᱢᱤᱫ ᱫᱤᱱ ᱦᱤᱞᱳᱜ ᱥᱟᱹᱡᱟᱹᱭ ᱠᱷᱟᱡ ᱩᱱᱤ ᱪᱮᱛᱟᱱ ᱨᱮᱜᱮ ᱥᱟᱹᱡᱟᱹᱭ ᱯᱟᱲᱟᱜᱼᱟ ᱥᱮ ᱵᱟᱝ ᱯᱟᱲᱟᱜᱼᱟ, ᱚᱱᱟ ᱫᱚ ᱪᱤᱠᱟ ᱠᱮᱭᱟ ᱵᱚᱱ ᱟᱵᱚ ᱫᱚ? ᱢᱮᱱᱠᱷᱟᱱ ᱟᱵᱚ ᱛᱮ ᱩᱱᱤ ᱨᱮᱱ ᱜᱚᱜᱚ ᱵᱟᱵᱟ ᱠᱟᱱᱟ ᱵᱚᱱ ᱥᱮ ᱩᱱᱤ ᱨᱮᱱ ᱢᱟᱹᱡᱷᱤ ᱯᱟᱨᱟᱱᱤᱠ ᱠᱟᱱᱟ ᱵᱚᱱ, ᱟᱨ ᱵᱟᱵᱚᱱ ᱪᱟᱞᱟᱜ ᱫᱚ ᱚᱠᱟ ᱞᱮᱠᱟ ᱵᱟᱝ? ᱪᱟᱞᱟᱜ ᱡᱟᱹᱨᱩᱲ ᱜᱮᱭᱟ ᱵᱟᱝ? ᱪᱟᱞᱟᱜ ᱫᱚ ᱡᱟᱹᱨᱩᱲ ᱜᱮᱭᱟ, ᱚᱱᱟ ᱠᱚᱫᱚ ᱵᱚᱸᱜᱟ ᱵᱩᱨᱩ ᱛᱮᱫ ᱟᱵᱚᱣᱟᱜ ᱫᱚ ᱵᱟᱝ ᱠᱟᱱᱟ᱾ ᱦᱮᱸ, ᱵᱚᱸᱜᱟ ᱵᱩᱨᱩ ᱡᱟᱦᱟᱱᱟᱜ ᱤᱭᱟᱹ ᱚᱸᱰᱮ ᱠᱚ ᱪᱤᱠᱟᱹᱭᱟ ᱦᱟᱸᱜ, ᱵᱟᱠᱚ ᱪᱤᱠᱟᱹᱭᱟ, ᱚᱱᱟ ᱫᱚ ᱟᱵᱚᱣᱟᱜ ᱫᱚ ᱟᱠᱚ ᱠᱚ ᱪᱤᱞᱤ ᱠᱚᱠᱚ ᱪᱤᱠᱟᱹ ᱠᱚᱣᱟ ᱠᱚ, ᱵᱟᱠᱚ ᱪᱤᱠᱟᱹ ᱠᱚᱣᱟ, ᱚᱱᱟ ᱥᱟᱞᱟᱜ ᱫᱚ ᱟᱵᱚ ᱫᱚ ᱢᱚᱛᱞᱚᱵ ᱫᱚ ᱵᱟᱝ᱾ ᱟᱞᱮ ᱫᱚ ᱚᱱᱟ ᱠᱚᱫᱚ ᱵᱟᱝ᱾ ᱟᱞᱮ ᱫᱚ ᱦᱮᱡ ᱟᱠᱟᱱᱟᱞᱮ ᱜᱟᱹᱰᱤᱭᱟᱱ ᱦᱤᱥᱟᱹᱵ ᱛᱮ᱾ ᱟᱨ ᱤᱱᱟᱹ ᱪᱷᱟᱰᱟ ᱟᱨ ᱪᱮᱫ ᱦᱚᱸ ᱵᱟᱝ ᱠᱟᱱᱟ᱾